ᱵᱟᱢ ᱛᱟᱦᱮᱸ ᱫᱟᱲᱮᱭᱟᱜᱼᱟ ᱟᱢ ᱫᱚ᱾ ᱩᱱᱤ ᱜᱮᱪᱚ ᱟᱢᱨᱮᱱ, ᱩᱱᱤ ᱜᱮᱪᱚ ᱟᱢᱨᱮᱱ ᱡᱤᱵᱚᱱ ᱥᱟᱛᱷᱤ ᱫᱚ᱾ ᱛᱚ ᱜᱟᱛᱮ ᱠᱚ, ᱯᱷᱟᱭᱱᱟᱞᱤ ᱵᱷᱤᱰᱤᱭᱳ ᱯᱮ ᱧᱮᱞ ᱠᱮᱫᱟ᱾ ᱛᱚ ᱱᱤᱭᱟᱹ ᱵᱷᱤᱰᱤᱭᱳ ᱡᱟᱦᱟᱸᱭ ᱦᱤᱨᱳ ᱞᱮᱫ ᱛᱟᱦᱮᱱᱟ, ᱩᱱᱠᱤᱱ ᱫᱚ ᱠᱟᱱᱟ ᱠᱤᱱ ᱮᱥᱴᱤ ᱥᱴᱟᱨ ᱨᱚᱧᱡᱤᱛ ᱟᱨ ᱡᱩᱦᱤ, ᱳᱠᱮ᱾ ᱛᱚ ᱜᱟᱛᱮ ᱠᱚ, ᱱᱤᱭᱟᱹ ᱵᱷᱤᱰᱤᱭᱳ ᱡᱟᱦᱟᱸᱭ ᱥᱮᱨᱮᱧ ᱠᱮᱫᱟ, ᱩᱱᱤ ᱠᱟᱱᱟ ᱮᱥᱴᱤ ᱥᱴᱟᱨ ᱨᱚᱧᱡᱤᱛ ᱟᱨ ᱡᱩᱞᱤ᱾ ᱥᱳ ᱱᱤᱭᱟᱹ ᱵᱷᱤᱰᱤᱭᱳ ᱨᱮ ᱡᱟᱦᱟᱸᱭ ᱞᱤᱨᱤᱠᱥ ᱥᱮᱨᱮᱧ ᱚᱞ ᱠᱟᱫ ᱛᱟᱵᱚᱱᱟ, ᱩᱱᱠᱤᱱ ᱫᱚ ᱮᱥᱴᱤ ᱥᱴᱟᱨ ᱨᱚᱧᱡᱤᱛ ᱜᱮ, ᱟᱨ ᱢᱤᱣᱡᱤᱠ ᱠᱟᱫ ᱛᱟᱵᱚᱱᱟ ᱮᱥᱴᱤ ᱥᱴᱟᱨ ᱨᱚᱧᱡᱤᱛ ᱥᱴᱩᱰᱤᱭᱳ ᱥᱩᱵᱮᱛᱤ ᱵᱟᱵᱩ, ᱳᱠᱮ᱾ ᱛᱚ ᱡᱟᱦᱟᱸᱭ ᱰᱟᱭᱨᱮᱠᱴᱚᱨ ᱠᱟᱫ ᱛᱟᱵᱚᱱᱟ, ᱩᱱᱠᱤᱱ ᱫᱚ ᱮᱥᱴᱤ ᱥᱴᱟᱨ ᱨᱚᱧᱡᱤᱛ ᱜᱮ, ᱟᱨ ᱠᱮᱢᱮᱨᱟᱢᱮᱱ ᱮᱥᱴᱤ ᱥᱴᱟᱨ ᱨᱚᱧᱡᱤᱛ ᱥᱴᱩᱰᱤᱭᱳ ᱚᱨᱡᱩᱱ ᱫᱟ, ᱟᱨ ᱮᱰᱤᱴ ᱠᱟᱫ ᱛᱟᱵᱚᱱᱟ ᱨᱚᱧᱡᱤᱛ ᱜᱮ, ᱳᱠᱮ᱾ ᱥᱳ ᱱᱤᱭᱟᱹ ᱨᱮᱱᱟᱜ ᱯᱷᱩᱞ ᱵᱷᱤᱰᱤᱭᱳ ᱧᱮᱞ ᱥᱮᱫ ᱯᱮ, ᱛᱚ ᱦᱚᱸ ᱱᱤᱭᱟᱹ ᱪᱮᱱᱮᱞ ᱡᱟᱛᱮ ᱪᱮᱱᱮᱞ ᱥᱟᱵᱥᱠᱨᱟᱭᱤᱵ ᱠᱟᱛᱮ ᱵᱤᱞᱠᱩᱞ ᱯᱷᱨᱤ ᱵᱷᱤᱰᱤᱭᱳ ᱯᱮ ᱧᱮᱞᱟ, ᱠᱳᱭ ᱯᱚᱭᱥᱟ ᱵᱟᱝ, ᱳᱠᱮ᱾ ᱱᱚᱣᱟ ᱜᱮᱪᱚ ᱠᱚ ᱢᱮᱛᱟᱜᱼᱟ ᱜᱟᱛᱮ ᱥᱟᱹᱨᱤ ᱫᱩᱞᱟᱹᱲ ᱫᱚ᱾ ᱡᱟᱦᱟᱸᱭ ᱵᱮᱜᱚᱨ ᱵᱟᱢ ᱛᱟᱦᱮᱸ ᱫᱟᱲᱮᱭᱟᱜᱼᱟ ᱟᱢ ᱫᱚ, ᱩᱱᱤ ᱜᱮᱪᱚ ᱟᱢᱨᱮᱱ, ᱩᱱᱤ ᱜᱮᱪᱚ ᱟᱢᱨᱮᱱ ᱡᱤᱵᱚᱱ